ᱥᱟᱹᱜᱩᱱ ᱡᱚᱦᱟᱨ ᱥᱟᱱᱟᱢ ᱠᱚᱜᱮ᱾ ᱛᱮᱦᱮᱧ ᱫᱚ ᱟᱯᱮ ᱠᱚ ᱛᱟᱞᱟᱨᱮ ᱠᱟᱱᱴᱷᱟᱲ ᱨᱮᱱᱟᱜ ᱟᱪᱟᱨ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ᱾ ᱟᱨ ᱚᱱᱟ ᱫᱚ ᱚᱲᱟᱜ ᱨᱮᱜᱮ ᱠᱟᱱᱴᱷᱟᱲ ᱡᱚ ᱠᱟᱱᱟ᱾ ᱛᱚ ᱫᱮᱞᱟ ᱛᱚᱵᱮ ᱥᱟᱶᱨᱮ ᱛᱟᱦᱮᱱ ᱯᱮ ᱟᱨ ᱧᱮᱞ ᱯᱮ᱾ ᱛᱚ ᱠᱟᱱᱴᱷᱟᱲ ᱨᱮᱱᱟᱜ ᱟᱪᱟᱨ ᱨᱮᱥᱤᱯᱤ ᱪᱮᱫ ᱞᱮᱠᱟᱧ ᱵᱮᱱᱟᱣᱟ, ᱛᱚ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱛᱚ ᱱᱚᱜᱼᱚ ᱱᱚᱰᱮ ᱚᱱᱟ ᱠᱟᱱᱴᱷᱟᱲ ᱫᱟᱨᱮ᱾ ᱛᱚ ᱱᱚᱣᱟ ᱠᱟᱱᱴᱷᱟᱲ ᱫᱟᱨᱮ ᱫᱚ ᱯᱨᱚᱛᱷᱚᱢ ᱜᱮ ᱱᱤᱭᱟᱹ ᱵᱟᱨ ᱡᱚ ᱠᱟᱱᱟ᱾ ᱛᱚ ᱫᱟᱨᱮ ᱦᱚᱸ ᱥᱮᱨᱚᱠᱚᱢ ᱟᱹᱰᱤ ᱟᱸᱴ ᱵᱟᱝ ᱞᱟᱹᱴᱩᱣᱟ᱾ ᱛᱚ ᱯᱨᱚᱛᱷᱚᱢ ᱠᱟᱱᱴᱷᱟᱲ ᱨᱮᱱᱟᱜ ᱟᱪᱟᱨ ᱜᱮ ᱵᱮᱱᱟᱣᱟ᱾ ᱛᱚ ᱱᱚᱰᱮ ᱡᱚᱛᱚ ᱠᱷᱚᱡ ᱞᱟᱹᱴᱩ ᱚᱠᱟᱴᱟᱜ ᱠᱟᱱᱴᱷᱟᱲ ᱠᱟᱱᱟ, ᱛᱚ ᱚᱱᱟᱜᱤᱧ ᱛᱤᱭᱳᱜᱟ᱾ ᱛᱚ ᱱᱤᱭᱟᱹ ᱯᱚᱨᱮ ᱟᱨᱦᱚᱸ ᱮᱴᱟᱜ ᱮᱴᱟᱜ ᱠᱟᱱᱴᱷᱟᱲ ᱨᱮᱱᱟᱜ ᱨᱮᱥᱤᱯᱤᱧ ᱩᱫᱩᱜ ᱟᱯᱮᱭᱟ᱾ ᱟᱨ ᱛᱮᱦᱮᱧ ᱜᱟᱯᱟ ᱡᱮᱦᱮᱛᱩ ᱥᱤᱛᱩᱝ ᱪᱟᱞᱟᱜ ᱠᱟᱱᱟ, ᱛᱚ ᱱᱤᱭᱟᱹ ᱴᱟᱭᱤᱢ ᱜᱮ ᱟᱪᱟᱨ ᱵᱮᱱᱟᱣ ᱫᱚ ᱟᱹᱰᱤ ᱢᱚᱡᱽ ᱦᱩᱭᱩᱜᱼᱟ᱾ ᱛᱚ ᱱᱚᱜᱼᱚ ᱱᱚᱰᱮ ᱠᱟᱱᱴᱷᱟᱲ ᱧᱩᱨᱦᱟᱹᱣ ᱠᱟᱱᱟ᱾ ᱛᱚ ᱱᱚᱣᱟ ᱢᱤᱫᱴᱮᱱ ᱠᱟᱱᱴᱷᱟᱲ ᱛᱤᱱᱟᱹᱜ ᱜᱟᱱ ᱟᱪᱟᱨ ᱦᱩᱭᱩᱜᱼᱟ, ᱚᱱᱟᱜᱮ ᱛᱮᱦᱮᱧ ᱫᱚᱧ ᱵᱮᱱᱟᱣᱟ᱾ ᱟᱨ ᱱᱚᱜᱼᱚ ᱱᱚᱰᱮ ᱜᱩᱰᱢᱟᱹ ᱢᱟᱹᱨᱤᱪ ᱞᱟᱹᱴᱩ ᱞᱟᱹᱴᱩ ᱡᱚ ᱠᱟᱱᱟ᱾ ᱱᱚᱣᱟ ᱢᱟᱹᱨᱤᱪ ᱟᱹᱰᱤ ᱜᱮ ᱡᱷᱟᱡᱟᱞᱟ᱾ ᱛᱚ ᱱᱚᱝᱠᱟᱱ ᱢᱟᱹᱨᱤᱪ ᱦᱚᱸ 10-12ᱴᱤ ᱨᱚᱦᱚᱭ ᱠᱟᱫᱟ᱾ ᱛᱚ ᱱᱚᱜᱼᱚᱭ ᱠᱟᱱᱴᱷᱟᱲ ᱜᱚᱫ ᱦᱩᱭ ᱠᱟᱱᱟ᱾ ᱛᱚ ᱱᱤᱛᱚᱜ ᱱᱚᱣᱟ ᱠᱟᱱᱴᱷᱟᱲ ᱜᱮ ᱟᱪᱟᱨᱤᱧ ᱵᱮᱱᱟᱣᱟ᱾ ᱛᱚ ᱱᱚᱜᱼᱚ ᱱᱚᱰᱮ ᱠᱟᱱᱴᱷᱟᱲᱤᱧ ᱜᱮᱫ ᱫᱟ, ᱟᱨ ᱞᱟᱹᱴᱩ ᱪᱷᱩᱨᱤ ᱛᱮᱧ ᱜᱮᱫ ᱯᱟᱲᱟᱜ ᱠᱟᱫᱟ᱾ ᱠᱟᱱᱴᱷᱟᱲ ᱡᱮᱦᱮᱛᱩ ᱞᱟᱹᱴᱩ ᱜᱮ ᱛᱟᱦᱮᱸ ᱠᱟᱱᱟ, ᱚᱱᱟ ᱦᱤᱥᱟᱹᱵ ᱛᱮ ᱵᱤᱱᱴᱷᱤ ᱛᱮ ᱵᱟᱝ ᱯᱟᱲᱟᱜᱚᱜ ᱠᱟᱱ ᱛᱟᱦᱮᱱᱟ᱾ ᱛᱚ ᱱᱚᱜᱼᱚᱭ ᱱᱚᱝᱠᱟᱧ ᱜᱮᱫ ᱪᱷᱟᱰᱟᱣᱟ, ᱟᱨ ᱢᱤᱫᱴᱮᱱ ᱰᱮᱠᱪᱤ ᱨᱮ ᱫᱟᱜ ᱤᱧ ᱫᱚᱦᱚ ᱠᱟᱜᱼᱟ, ᱚᱸᱰᱮ ᱜᱮᱫ ᱠᱟᱛᱮ ᱤᱧ ᱫᱚᱦᱚ ᱡᱟᱣᱨᱟᱭᱟ᱾ ᱱᱚᱰᱮ ᱠᱟᱱᱴᱷᱟᱲᱤᱧ ᱜᱮᱫ ᱠᱟᱫᱟ ᱟᱨ ᱟᱹᱨᱩᱵ ᱥᱟᱯᱷᱟ ᱠᱟᱛᱮ ᱤᱧ ᱫᱚᱦᱚ ᱠᱟᱜᱼᱟ᱾ ᱟᱨ ᱱᱚᱜᱼᱚ ᱱᱚᱰᱮ ᱢᱤᱫᱴᱮᱱ ᱰᱮᱠᱪᱤ ᱨᱮ ᱫᱟᱜ ᱤᱧ ᱪᱚᱸᱫᱟ ᱠᱟᱫᱟ᱾ ᱛᱚ ᱱᱚᱣᱟ ᱠᱟᱱᱴᱷᱟᱲ ᱱᱚᱣᱟᱧ ᱵᱟᱯᱷᱟᱣ ᱧᱚᱜᱟ᱾ ᱟᱨ ᱛᱤᱦᱤᱧ ᱜᱟᱯᱟ ᱡᱮᱦᱮᱛᱩᱭ ᱥᱤᱛᱩᱝ ᱠᱟᱫᱟ, ᱛᱚ ᱥᱤᱛᱩᱝ ᱫᱤᱱ ᱜᱮ ᱠᱟᱱᱴᱷᱟᱲ ᱨᱮᱱᱟᱜ ᱟᱪᱟᱨ ᱫᱚ ᱢᱚᱡᱽ ᱦᱩᱭᱩᱜᱼᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ, ᱛᱤᱦᱤᱧ ᱛᱤᱱᱟᱹᱜ ᱠᱟᱡᱟᱠ ᱮ ᱥᱤᱛᱩᱝ ᱠᱟᱫᱟ᱾ ᱛᱚ ᱱᱚᱜᱼᱚᱭ ᱵᱤᱱ ᱠᱟᱛᱮ ᱤᱧ ᱧᱮᱞ ᱮᱫᱟ᱾ ᱛᱚ ᱱᱚᱝᱠᱟ ᱛᱷᱚᱲᱟ ᱞᱟᱹᱵᱤᱫ ᱧᱚᱜ ᱠᱷᱟᱡ ᱜᱮ ᱱᱚᱝᱠᱟ ᱜᱮ ᱯᱷᱮᱰ ᱦᱩᱭᱩᱜᱼᱟ᱾ ᱛᱚ ᱱᱚᱣᱟ ᱱᱚᱜᱼᱚᱭ ᱛᱤᱠᱤ ᱦᱩᱭ ᱠᱟᱱᱟ᱾ ᱛᱚ ᱱᱚᱣᱟᱧ ᱯᱷᱮᱰᱟ᱾ ᱢᱤᱫᱴᱮᱱ ᱡᱩᱲᱤᱧ ᱫᱚᱦᱚ ᱠᱟᱜᱼᱟ᱾ ᱛᱚ ᱱᱚᱰᱮ ᱱᱚᱣᱟᱧ ᱱᱚᱰᱮ ᱠᱟᱱᱴᱷᱟᱲ ᱨᱮᱭᱟᱲ ᱧᱚᱜ ᱠᱟᱱᱟ ᱟᱨ ᱱᱚᱜᱼᱚ ᱱᱚᱝᱠᱟᱱᱟᱜ ᱤᱧ ᱵᱟᱪᱷᱟᱣ ᱵᱷᱮᱜᱟᱨ ᱠᱟᱫᱟ ᱵᱟᱯᱷᱟᱣ ᱠᱟᱛᱮ᱾ ᱟᱨ ᱵᱟᱯᱷᱟᱣ ᱫᱚ ᱱᱚᱝᱠᱟ ᱦᱩᱭᱩᱜᱼᱟ, ᱟᱹᱰᱤ ᱠᱮᱴᱮᱡ ᱦᱚᱸ ᱵᱟᱝ, ᱟᱹᱰᱤ ᱞᱟᱹᱵᱤᱫ ᱦᱚᱸ ᱵᱟᱝ᱾ ᱛᱚ ᱱᱚᱣᱟ ᱨᱮᱜᱮ 1 ᱪᱟᱢᱚᱪ ᱞᱮᱠᱟ ᱵᱩᱞᱩᱝ ᱟᱨ 1 ᱪᱟᱢᱚᱪ ᱥᱟᱥᱟᱝ ᱤᱧ ᱞᱟᱜᱟᱣᱟ᱾ ᱛᱚ ᱱᱚᱣᱟ ᱱᱚᱝᱠᱟᱧ ᱥᱤᱯᱤ ᱢᱮᱥᱟᱞᱟ᱾ ᱱᱚᱜᱼᱚᱭ ᱥᱟᱥᱟᱝ ᱟᱨ ᱵᱩᱞᱩᱝ ᱢᱟᱠᱷᱟᱣ ᱢᱮᱥᱟᱞ ᱦᱩᱭ ᱠᱟᱱᱟ᱾ ᱛᱚ ᱱᱚᱜᱼᱚᱭ ᱱᱚᱰᱮ ᱢᱤᱫᱴᱮᱱ ᱦᱟᱴᱟᱜ, ᱟᱨ ᱦᱟᱴᱟᱜ ᱨᱮᱜᱮᱧ ᱛᱟᱥᱮᱭᱟ᱾ ᱛᱚ ᱱᱚᱝᱠᱟ ᱯᱷᱟᱸᱠᱟ ᱯᱷᱟᱸᱠᱟᱧ ᱫᱚᱦᱚᱭᱟ᱾ ᱟᱪᱪᱷᱟ᱾ ᱛᱚ ᱱᱚᱜᱼᱚᱭ ᱠᱟᱱᱴᱷᱟᱲᱤᱧ ᱛᱟᱥᱮᱭᱮᱫᱟ ᱪᱷᱟᱫᱽ ᱨᱮ, ᱟᱨ ᱠᱟᱡᱟᱠ ᱥᱤᱛᱩᱝ ᱠᱟᱱᱟ ᱡᱮᱦᱮᱛᱩ ᱢᱤᱫᱴᱮᱱ ᱦᱟᱴᱟᱜ ᱨᱮ ᱵᱟᱝ ᱥᱟᱦᱚᱵ ᱞᱮᱱᱟ᱾ ᱛᱚ ᱱᱚᱰᱮ ᱱᱚᱜᱼᱚᱭ ᱵᱟᱨᱭᱟ ᱦᱟᱴᱟᱜ ᱨᱤᱧ ᱛᱟᱥᱮᱭᱮᱫᱟ᱾ ᱱᱚᱰᱮ ᱱᱚᱜᱼᱚᱭ ᱠᱟᱱᱴᱷᱟᱲ ᱨᱚᱦᱚᱲ ᱠᱟᱱᱟ᱾ ᱛᱚ ᱱᱚᱣᱟ 2 ᱛᱷᱮᱠᱮ 3 ᱜᱷᱚᱱᱴᱟ ᱞᱮᱠᱟᱧ ᱛᱟᱥᱮ ᱞᱮᱫᱟ᱾ ᱛᱚ ᱱᱚᱝᱠᱟ ᱜᱮ ᱟᱪᱟᱨ ᱞᱟᱹᱜᱤᱫ ᱫᱚ ᱴᱷᱤᱠ ᱜᱮᱭᱟ᱾ ᱱᱚᱰᱮ ᱪᱮᱫ ᱠᱚ ᱢᱚᱥᱞᱟᱧ ᱞᱟᱜᱟᱣᱟ ᱚᱱᱟ ᱠᱚ ᱱᱚᱰᱮᱧ ᱦᱟᱛᱟᱣ ᱠᱟᱫᱟ᱾ ᱛᱚ ᱱᱚᱰᱮ ᱢᱮᱱᱟᱜᱼᱟ ᱜᱚᱴᱟ ᱫᱷᱟᱹᱱᱤᱭᱟᱹ, ᱱᱚᱰᱮ ᱡᱤᱨᱟᱹ ᱢᱚᱥᱞᱟ, ᱜᱚᱴᱟ ᱨᱚᱦᱚᱲ ᱢᱟᱹᱨᱤᱪ, ᱱᱚᱰᱮ ᱢᱤᱛᱷᱤ, ᱱᱚᱰᱮ ᱛᱩᱲᱤ, ᱱᱚᱰᱮ ᱢᱩᱨᱤ ᱟᱨ ᱱᱚᱰᱮ ᱠᱟᱥᱢᱤᱨᱤ ᱜᱩᱸᱰᱟᱹ ᱢᱟᱹᱨᱤᱪ, ᱚᱱᱟ ᱪᱟᱢᱚᱪ ᱞᱮᱠᱟ ᱦᱤᱝ, ᱟᱨ ᱱᱚᱰᱮ ᱢᱮᱱᱟᱜᱼᱟ ᱵᱷᱤᱱᱤᱜᱟᱨ, ᱯᱩᱸᱰ ᱵᱩᱞᱩᱝ ᱟᱨ ᱦᱮᱸᱫᱮ ᱵᱩᱞᱩᱝ᱾ ᱛᱚ ᱱᱚᱣᱟ ᱠᱚ ᱫᱤᱭᱮ ᱜᱮ ᱛᱮᱦᱮᱧᱟᱜ ᱠᱟᱱᱴᱷᱟᱲ ᱟᱪᱟᱨ ᱫᱚᱧ ᱵᱮᱱᱟᱣᱟ᱾ ᱛᱚ ᱱᱚᱣᱟ ᱠᱚ ᱱᱤᱛᱚᱜ ᱜᱚᱴᱟ ᱢᱚᱥᱞᱟᱧ ᱟᱛᱟᱭᱟ᱾ ᱱᱚᱰᱮ ᱞᱩᱭᱦᱟᱹᱧ ᱪᱚᱸᱫᱟ ᱟᱠᱟᱫᱟ ᱟᱨ ᱞᱩᱭᱦᱟᱹ ᱞᱚᱞᱚ ᱟᱠᱟᱱᱟ᱾ ᱛᱚ ᱱᱚᱣᱟ ᱠᱚᱧ ᱟᱛᱟᱭᱟ ᱱᱤᱛᱚᱜ᱾ ᱛᱚ ᱛᱚ ᱡᱚᱛᱚ ᱜᱮ ᱵᱷᱮᱜᱟᱨ ᱵᱷᱮᱜᱟᱨᱤᱧ ᱟᱛᱟᱭᱟ, ᱪᱮᱫᱟᱜ ᱥᱮ ᱟᱫᱷᱚᱢ ᱢᱚᱥᱞᱟ ᱫᱚ ᱞᱟᱦᱟ ᱜᱮ ᱟᱛᱟᱜᱼᱟ, ᱟᱫᱷᱚᱢ ᱫᱚ ᱫᱮᱨᱤ ᱧᱚᱜ ᱜᱮ᱾ ᱛᱚ ᱚᱱᱟ ᱦᱤᱥᱟᱹᱵ ᱛᱮ ᱡᱚᱛᱚ ᱜᱮ ᱵᱷᱮᱜᱟᱨ ᱵᱷᱮᱜᱟᱨ ᱜᱤᱧ ᱟᱛᱟᱭᱟ᱾ ᱱᱚᱰᱮ ᱢᱤᱫᱴᱮᱱ ᱢᱤᱠᱥᱤ ᱨᱮ ᱢᱚᱥᱞᱟᱧ ᱵᱷᱟᱡᱟ ᱠᱟᱛᱮ ᱤᱧ ᱫᱚᱦᱚ ᱟᱠᱟᱫᱼᱟ᱾ ᱛᱚ ᱱᱚᱣᱟ ᱱᱚᱜᱼᱚᱭ ᱨᱟᱲᱮᱡ ᱟᱠᱟᱱᱟ᱾ ᱛᱚ ᱱᱚᱝᱠᱟ ᱨᱮᱜᱮ ᱱᱚᱣᱟ ᱨᱮᱧ ᱨᱤᱫᱟ᱾ ᱟᱨ ᱱᱚᱰᱮ ᱦᱤᱝ ᱤᱧ ᱫᱚᱦᱚ ᱟᱠᱟᱫ ᱛᱟᱦᱮᱱᱟ, ᱱᱚᱣᱟᱧ ᱞᱟᱜᱟᱣᱟᱜ ᱠᱟᱱᱟ᱾ ᱚᱱᱟ ᱥᱟᱶᱛᱮ ᱠᱟᱥᱢᱤᱨᱤ ᱟᱨᱟᱜ ᱢᱟᱹᱨᱤᱪ ᱡᱮᱴᱟ, ᱚᱱᱟ ᱦᱚᱸᱧ ᱞᱟᱜᱟᱣᱟᱜ ᱠᱟᱱᱟ᱾ ᱟᱨ ᱱᱚᱰᱮ ᱦᱮᱸᱫᱮ ᱵᱩᱞᱩᱝ ᱟᱨ ᱯᱩᱸᱰ ᱵᱩᱞᱩᱝ ᱛᱟᱦᱮᱸ ᱠᱟᱱ, ᱚᱱᱟ ᱦᱚᱸᱧ ᱞᱟᱜᱟᱣᱟᱜ ᱠᱟᱱᱟ᱾ ᱛᱚ ᱱᱚᱣᱟ ᱢᱤᱠᱥᱤ ᱨᱮᱧ ᱜᱩᱸᱰᱟᱹ ᱟᱹᱜᱩᱭᱟ᱾ ᱢᱚᱥᱞᱟ ᱜᱩᱸᱰᱟᱹ ᱠᱟᱹᱫᱟᱹᱧ᱾ ᱛᱚ ᱱᱚᱜᱼᱚᱭ ᱤᱧ ᱩᱫᱩᱜ ᱟᱯᱮ ᱠᱟᱱᱟ ᱪᱮᱫ ᱞᱮᱠᱟ ᱫᱟᱱᱟ ᱫᱟᱱᱟ ᱜᱩᱸᱰᱟᱹ ᱦᱩᱭ ᱠᱟᱱᱟ᱾ ᱛᱚ ᱟᱪᱟᱨ ᱨᱮᱱᱟᱜ ᱢᱚᱥᱞᱟ ᱫᱚ ᱟᱹᱰᱤ ᱟᱸᱴ ᱢᱤᱦᱤ ᱫᱚ ᱵᱟᱝ ᱫᱚᱨᱠᱟᱨᱟ, ᱱᱚᱝᱠᱟ ᱫᱟᱱᱟ ᱫᱟᱱᱟ ᱛᱟᱦᱮᱱ ᱠᱷᱟᱡ ᱜᱮ ᱴᱷᱤᱠ ᱦᱩᱭᱩᱜᱼᱟ᱾ ᱟᱨ ᱱᱚᱜᱼᱚᱭ ᱠᱟᱱᱴᱷᱟᱲ, ᱛᱚ ᱱᱚᱣᱟ ᱨᱮ ᱱᱤᱛᱚᱜ ᱵᱷᱤᱱᱤᱜᱟᱨ ᱤᱧ ᱞᱟᱜᱟᱣᱟᱜ ᱠᱟᱱᱟ᱾ ᱟᱨ ᱱᱚᱣᱟ ᱨᱮ ᱡᱮᱦᱮᱛᱩ ᱞᱟᱦᱟ ᱠᱷᱚᱡ ᱜᱮ ᱥᱟᱥᱟᱝ ᱟᱨ ᱵᱩᱞᱩᱝ ᱞᱟᱜᱟᱣ ᱢᱮᱱᱟᱜᱼᱟ᱾ ᱛᱚ ᱱᱚᱣᱟ ᱨᱮᱜᱮ ᱢᱚᱥᱞᱟᱧ ᱞᱟᱜᱟᱣᱟᱜᱼᱟ᱾ ᱟᱨ ᱱᱚᱣᱟ ᱢᱚᱡᱽ ᱛᱮᱧ ᱥᱤᱯᱤ ᱢᱮᱥᱟᱞᱟ᱾ ᱱᱚᱜᱼᱚ ᱱᱚᱰᱮ ᱢᱚᱥᱞᱟ ᱞᱟᱜᱟᱣ ᱦᱩᱭ ᱠᱟᱱᱟ᱾ ᱱᱚᱣᱟ ᱨᱮᱜᱮ ᱠᱟᱞᱳ ᱡᱤᱨᱟ ᱫᱚᱦᱚ ᱟᱠᱟᱫ ᱛᱟᱦᱮᱱᱟ, ᱱᱚᱣᱟᱧ ᱞᱟᱜᱟᱣᱟᱜ ᱠᱟᱱᱟ᱾ ᱱᱚᱣᱟ ᱢᱚᱡᱽ ᱛᱮᱧ ᱥᱤᱯᱤ ᱢᱮᱥᱟᱞᱟ᱾ ᱟᱨ ᱥᱟᱥᱟᱝ ᱡᱮᱦᱮᱛᱩ ᱞᱟᱦᱟ ᱠᱷᱚᱡ ᱜᱮ ᱞᱟᱜᱟᱣ ᱢᱮᱱᱟᱜᱼᱟ, ᱛᱚ ᱚᱱᱟᱛᱮ ᱵᱟᱹᱧ ᱞᱟᱜᱟᱣᱟᱜ ᱠᱟᱱᱟ᱾ ᱢᱚᱥᱞᱟ ᱞᱟᱜᱟᱣ ᱠᱟᱛᱮ ᱢᱟᱠᱷᱟᱣ ᱦᱩᱭ ᱠᱟᱱᱟ᱾ ᱛᱚ ᱱᱚᱣᱟ ᱨᱮ ᱥᱩᱱᱩᱢᱤᱧ ᱞᱟᱜᱟᱣᱟᱜ ᱠᱟᱱᱟ᱾ ᱟᱨ ᱱᱚᱣᱟ ᱫᱚ ᱞᱟᱦᱟ ᱛᱮᱱᱟᱜ ᱟᱪᱟᱨ ᱨᱮᱱᱟᱜ ᱥᱩᱱᱩᱢ ᱠᱟᱱᱟ, ᱛᱚ ᱚᱱᱟ ᱠᱷᱟᱹᱛᱤᱨ ᱛᱮ ᱠᱟᱞᱟᱨ ᱚᱱᱠᱟ ᱦᱩᱭ ᱠᱟᱱᱟ᱾ ᱛᱚ ᱱᱚᱣᱟ ᱱᱤᱛᱚᱜ ᱥᱤᱯᱤ ᱢᱮᱥᱟᱞᱟ᱾ ᱢᱚᱥᱞᱟ ᱠᱚ ᱟᱨ ᱥᱩᱱᱩᱢ ᱠᱚ ᱞᱟᱜᱟᱣ ᱦᱩᱭ ᱠᱟᱱᱟ᱾ ᱟᱨ ᱱᱚᱜᱼᱚᱭ ᱢᱤᱫᱴᱮᱱ ᱠᱟᱸᱪ ᱨᱮᱱᱟᱜ ᱵᱚᱭᱚᱢ ᱤᱧ ᱦᱟᱛᱟᱣ ᱠᱟᱫᱟ᱾ ᱟᱨ ᱠᱟᱸᱪ ᱨᱮᱱᱟᱜ ᱵᱚᱭᱚᱢ ᱨᱮ ᱫᱚᱦᱚ ᱩᱫᱽᱫᱮᱥᱥᱚ ᱫᱚ ᱡᱮ 1 ᱵᱚᱪᱷᱚᱨ ᱢᱚᱡᱽ ᱜᱮ ᱛᱟᱦᱮᱱᱟ᱾ ᱯᱞᱟᱥᱴᱤᱠ ᱵᱚᱭᱚᱢ ᱠᱷᱚᱱ ᱠᱟᱸᱪ ᱵᱚᱭᱚᱢ ᱨᱮ ᱫᱚᱦᱚ ᱜᱮ ᱴᱷᱤᱠᱟ᱾ ᱛᱚ ᱱᱤᱛᱚᱜ ᱱᱚᱣᱟ ᱠᱟᱸᱪ ᱵᱚᱭᱚᱢ ᱨᱮᱧ ᱵᱷᱚᱨᱟᱣᱟ᱾ ᱛᱚ ᱱᱚᱜᱼᱚᱭ ᱵᱚᱭᱚᱢ ᱱᱚᱰᱮᱧ ᱵᱷᱚᱨᱟᱣᱟ᱾ ᱛᱚ ᱱᱚᱜᱼᱚᱭ ᱵᱚᱭᱚᱢ ᱨᱮ ᱱᱚᱝᱠᱟ ᱚᱛᱟ ᱵᱟᱹᱭᱥᱟᱹᱣ ᱵᱟᱹᱭᱥᱟᱹᱣ ᱛᱤᱧ ᱵᱷᱚᱨᱟᱣ ᱫᱟ᱾ ᱟᱨ ᱱᱚᱝᱠᱟ ᱵᱟᱹᱭᱥᱟᱹᱣ ᱛᱟᱦᱮᱱ ᱠᱷᱟᱡ ᱥᱩᱱᱩᱢ ᱢᱚᱡᱽ ᱞᱟᱜᱟᱜᱼᱟ, ᱛᱚ ᱚᱱᱟ ᱞᱟᱹᱜᱤᱫ ᱛᱮᱜᱮ᱾ ᱟᱨ ᱱᱚᱣᱟ ᱥᱩᱱᱩᱢ ᱫᱚ ᱞᱚᱞᱚ ᱠᱟᱛᱮ ᱜᱤᱧ ᱞᱟᱜᱟᱣᱟ᱾ ᱵᱮᱨᱮᱞ ᱛᱮ ᱞᱟᱜᱟᱣ ᱞᱮᱠᱷᱟᱡ ᱡᱚᱢ ᱥᱩᱱᱩᱢ ᱨᱮᱱᱟᱜ ᱢᱤᱫᱴᱮᱱ ᱥᱚ ᱦᱤᱡᱩᱜᱼᱟ, ᱛᱚ ᱥᱩᱱᱩᱢ ᱫᱚ ᱞᱚᱞᱚ ᱠᱟᱛᱮ ᱜᱤᱧ ᱞᱟᱜᱟᱣᱟ᱾ ᱡᱚᱢ ᱥᱩᱱᱩᱢ ᱞᱚᱞᱚ ᱠᱟᱛᱮ ᱤᱧ ᱨᱮᱭᱟᱲ ᱠᱟᱫᱟ᱾ ᱟᱨ ᱱᱚᱜᱼᱚᱭ ᱞᱟᱦᱟᱛᱮ ᱡᱮᱦᱮᱛᱩ ᱥᱩᱱᱩᱢᱤᱧ ᱮᱢ ᱠᱟᱜ ᱜᱮᱭᱟ, ᱛᱚ ᱱᱚᱣᱟ ᱜᱮ ᱪᱮᱛᱟᱱ ᱠᱷᱚᱡ ᱟᱨᱦᱚᱸᱧ ᱫᱩᱞᱟᱜᱼᱟ᱾ ᱟᱨ ᱞᱚᱞᱚ ᱠᱟᱛᱮ ᱥᱩᱱᱩᱢ ᱮᱢ ᱨᱮᱱᱟᱜ ᱩᱫᱽᱫᱮᱥᱥᱚ ᱫᱚ ᱡᱮ ᱢᱤᱫᱴᱮᱱ ᱵᱮᱨᱮᱞ ᱵᱷᱟᱵᱽ ᱥᱚ ᱛᱟᱦᱮᱱᱟ ᱵᱮᱨᱮᱞ ᱥᱩᱱᱩᱢ ᱨᱮ, ᱛᱚ ᱞᱚᱞᱚ ᱠᱟᱛᱮ ᱨᱮᱭᱟᱲ ᱦᱚᱪᱚ ᱠᱟᱛᱮ ᱫᱩᱞᱟᱜ ᱠᱷᱟᱡ ᱫᱚ ᱚᱱᱟ ᱥᱩᱱᱩᱢ ᱨᱮᱱᱟᱜ ᱥᱚ ᱵᱟᱝ ᱛᱟᱦᱮᱱᱟ᱾ ᱟᱨ ᱱᱚᱜᱼᱚᱭ ᱥᱩᱱᱩᱢᱤᱧ ᱫᱩᱞ ᱠᱟᱣᱫᱟ᱾ ᱟᱨ ᱱᱚᱝᱠᱟ ᱵᱚᱭᱚᱢ ᱨᱮ ᱠᱟᱱᱴᱷᱟᱲ ᱛᱤᱱᱟᱹᱜ ᱩᱱᱩᱢ ᱛᱟᱦᱮᱱᱟ ᱥᱩᱱᱩᱢ ᱛᱮ, ᱛᱚ ᱩᱱᱟᱹᱜ ᱜᱮ ᱟᱪᱟᱨ ᱫᱚ ᱢᱚᱡᱽ ᱦᱩᱭᱩᱜᱼᱟ᱾ ᱛᱚ ᱱᱚᱣᱟ ᱟᱨᱦᱚᱸ ᱯᱚᱨᱮᱛᱮ ᱫᱩᱞ ᱠᱟᱛᱮ ᱤᱧ ᱧᱮᱞᱟ, ᱪᱮᱫᱟᱜ ᱥᱮ ᱱᱤᱛ ᱦᱚᱸ ᱥᱩᱱᱩᱢ ᱵᱟᱝ ᱯᱷᱮᱰ ᱟᱠᱟᱱᱟ, ᱯᱷᱮᱰ ᱞᱮᱱ ᱠᱷᱟᱡ ᱟᱨᱦᱚᱸᱧ ᱞᱟᱜᱟᱣᱟ᱾ ᱱᱚᱜᱼᱚᱭ ᱯᱮ ᱧᱮᱞ ᱠᱮᱫᱟ ᱠᱟᱱᱴᱷᱟᱲ ᱨᱮᱱᱟᱜ ᱟᱪᱟᱨ ᱨᱮᱥᱤᱯᱤ ᱛᱤᱱᱟᱹᱜ ᱥᱚᱦᱚᱡ ᱛᱮ ᱦᱩᱭ ᱠᱟᱱᱟ᱾ ᱟᱨ ᱱᱚᱝᱠᱟ ᱵᱮᱱᱟᱣ ᱠᱟᱛᱮ ᱫᱚᱦᱚ ᱞᱮᱠᱷᱟᱡ ᱵᱚᱨᱥᱟ ᱫᱤᱱ ᱨᱮ ᱡᱚᱠᱷᱚᱱ ᱩᱛᱩ ᱠᱚ ᱠᱚᱢ ᱛᱟᱦᱮᱱᱟ, ᱛᱚ ᱱᱚᱣᱟ ᱠᱚ ᱟᱪᱟᱨ ᱱᱚᱝᱠᱟ ᱛᱟᱦᱮᱱ ᱠᱷᱟᱡ ᱟᱹᱰᱤ ᱜᱮ ᱥᱩᱵᱤᱫᱷᱟ ᱦᱩᱭᱩᱜᱼᱟ᱾ ᱛᱚ ᱢᱟ ᱛᱚᱵᱮ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱞᱟᱭᱤᱠ, ᱥᱮᱭᱟᱨ, ᱠᱚᱢᱮᱱᱴ ᱯᱮ᱾ ᱟᱨ ᱥᱟᱶ ᱨᱮ ᱛᱟᱦᱮᱱ ᱞᱟᱹᱜᱤᱫ ᱡᱚᱛᱚ ᱦᱚᱲ ᱜᱤᱧ ᱢᱮᱛᱟ ᱯᱮᱭᱟ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱢᱟ ᱛᱚᱵᱮ ᱢᱚᱡᱽ ᱛᱟᱦᱮᱱ ᱯᱮ ᱡᱚᱛᱚ ᱦᱚᱲ, ᱱᱟᱯᱟᱭ ᱛᱟᱦᱮᱱ ᱯᱮ ᱥᱟᱱᱟᱢ ᱠᱚᱜᱮ᱾ ᱡᱚᱦᱟᱨ᱾